ᱜᱟᱛᱮ ᱠᱚ, ᱥᱟᱱᱟᱢ ᱠᱚ ᱤᱧ ᱯᱟᱥᱴᱟ ᱠᱷᱚᱱ ᱡᱚᱦᱟᱨ᱾ ᱟᱨ PKR Murmu official YouTube channel ᱯᱟᱥᱴᱟ ᱠᱷᱚᱱ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱤᱧ ᱚᱰᱚᱠ ᱩᱛᱟᱹᱨ ᱟᱠᱟᱱᱟᱹᱧ ᱵᱚᱥᱚᱱᱛᱯᱩᱨ ᱨᱮ ᱥᱤᱨᱯᱟᱹ ᱥᱳᱲᱮ ᱡᱚᱢ ᱦᱟᱸᱜ᱾ ᱟᱨ ᱢᱟᱹᱭ ᱛᱟᱠᱚ ᱠᱚᱫᱚ ᱮᱱᱟᱱ ᱨᱮᱠᱚ ᱩᱴᱷᱟᱹᱣ ᱮᱱᱟ ᱦᱟᱸᱜ᱾ ᱟᱨ ᱤᱱᱠᱟ ᱪᱟᱞᱟᱜ ᱠᱟᱹᱱᱟᱹᱧ ᱦᱟᱸᱜ ᱤᱧ᱾ ᱱᱤᱛᱚᱜ ᱦᱟᱸᱜ ᱴᱟᱭᱤᱢ ᱜᱩᱴᱮ ᱜᱟᱱ ᱦᱟᱸᱜ ᱦᱩᱭ ᱟᱠᱟᱱᱟ᱾ ᱟᱨ ᱚᱱᱟ ᱢᱟ ᱦᱟᱸᱜ ᱠᱚᱞᱮᱡᱽ ᱥᱮᱫ ᱠᱚ ᱪᱟᱞᱟᱣ ᱦᱩᱭ ᱞᱮᱱᱟ, ᱮᱱᱠᱷᱟᱱ ᱫᱚ ᱚᱱᱛᱮ ᱠᱷᱚᱱ ᱦᱮᱡ ᱠᱟᱛᱮᱫ ᱦᱟᱸᱜ ᱱᱤᱛᱚᱜ ᱤᱧ ᱪᱟᱞᱟᱜ ᱠᱟᱹᱱᱟᱹᱧ ᱦᱟᱸᱜ᱾ ᱟᱨ ᱫᱮᱞᱟ ᱵᱚᱱ ᱪᱟᱞᱟᱣ ᱞᱮᱱ ᱜᱮᱵᱚᱱ, ᱚᱸᱰᱮᱱᱟᱜ ᱠᱤᱪᱷᱤ ᱪᱮᱫ ᱞᱮᱠᱟ ᱦᱟᱸᱜ ᱠᱚ ᱠᱚᱨᱟᱣ ᱟᱠᱟᱫᱼᱟ ᱠᱚ ᱟᱨ ᱛᱤᱱᱟᱹᱜ ᱥᱟᱸᱜᱮ ᱠᱚ ᱡᱟᱣᱨᱟᱜ ᱠᱟᱱᱟ, ᱚᱱᱟ ᱠᱚ ᱡᱚᱛᱚ ᱦᱟᱸᱜ ᱤᱧ ᱧᱮᱞ ᱦᱚᱪᱚᱭᱮᱫ ᱯᱮᱭᱟ᱾ ᱛᱚ ᱫᱮᱞᱟ ᱵᱚᱱ ᱪᱟᱞᱟᱣ ᱞᱮᱱ ᱜᱮᱵᱚᱱ᱾ ᱱᱤᱛᱚᱜ ᱫᱚ ᱦᱟᱸᱜ ᱨᱟᱥᱛᱟ ᱨᱮ ᱢᱤᱱᱟᱹᱧᱟ, ᱪᱟᱞᱟᱜ ᱠᱟᱹᱱᱟᱹᱧ᱾ ᱟᱨ ᱱᱚᱛᱮ ᱫᱚ ᱞᱚᱞᱚ ᱥᱤᱛᱩᱝ ᱠᱟᱱᱟ, ᱞᱚᱞᱚ ᱧᱚᱜ ᱟᱠᱟᱜᱼᱟ᱾ ᱟᱹᱛᱩ ᱛᱮ ᱥᱮᱴᱮᱨ ᱦᱩᱭᱱᱟ ᱦᱟᱸᱜ, ᱵᱚᱥᱚᱱᱛᱯᱩᱨ ᱟᱹᱛᱩ᱾ ᱟᱨ ᱱᱚᱜᱼᱚ ᱱᱚᱝᱠᱟ ᱦᱟᱸᱜ ᱰᱮᱠᱳᱨᱮᱥᱚᱱ ᱠᱚᱫᱚ ᱦᱩᱭ ᱟᱠᱟᱱᱟ᱾ ᱟᱨ ᱠᱚᱱᱴᱤᱱᱤᱭᱩ ᱵᱷᱤᱰᱤᱭᱳ ᱨᱮ ᱛᱟᱦᱮᱱ ᱯᱮ ᱛᱟᱵᱚᱱ᱾ ᱥᱟᱣᱩᱱᱰ ᱦᱟᱸᱜ ᱪᱟᱹᱞᱩ ᱟᱠᱟᱱᱟ, ᱵᱟᱝ ᱟᱸᱡᱚᱢᱚᱜ ᱠᱟᱱᱟ ᱱᱚᱰᱮ᱾ ᱟᱨ ᱱᱤᱛᱚᱜ ᱫᱟᱫᱟ ᱥᱟᱞᱟᱜ ᱦᱟᱸᱜ ᱞᱟᱛᱟᱨ ᱥᱮᱫ ᱞᱤᱧ ᱟᱬᱜᱚᱱ ᱠᱟᱱᱟ᱾ ᱚᱱᱛᱮ ᱫᱚ ᱞᱟᱛᱟᱨ ᱥᱮᱫ ᱜᱮ ᱯᱟᱞᱮ, ᱵᱟᱪᱮ? ᱦᱳᱭ, ᱞᱟᱛᱟᱨ ᱥᱮᱫ ᱪᱟᱞᱟᱣ ᱦᱩᱭᱩᱜ ᱠᱟᱱᱟ, ᱫᱟᱬᱟ ᱵᱟᱲᱟ ᱜᱮ ᱦᱟᱸᱜ᱾ ᱫᱚᱠᱟᱱ ᱥᱮᱫ ᱠᱚ ᱜᱩᱯᱪᱩᱯ ᱠᱚ ᱡᱚᱢ ᱦᱩᱭᱩᱜᱼᱟ᱾ ᱜᱩᱯᱪᱩᱯ ᱫᱚᱠᱟᱱ ᱠᱚ ᱪᱮᱫ ᱠᱚ ᱫᱩᱱᱤᱭᱟᱹ ᱠᱚ ᱟᱹᱜᱩ ᱟᱠᱟᱫᱼᱟ, ᱫᱮᱠᱷᱟᱣ ᱟᱯᱮ ᱠᱟᱹᱱᱟᱹᱧ ᱦᱟᱸᱜ ᱛᱟᱵᱚᱱ᱾ ᱟᱨ ᱯᱟᱹᱨᱣᱟᱹ ᱢᱮᱱᱟᱜᱼᱟ ᱪᱮ ᱵᱟᱝ? ᱯᱟᱹᱨᱣᱟᱹ ᱠᱩᱞᱤ ᱧᱚᱜ ᱠᱚᱣᱟ ᱱᱟᱦᱟᱜ ᱞᱤᱧ᱾ ᱟᱨ ᱵᱟᱫ ᱵᱟᱹᱠᱤ ᱡᱟᱦᱟᱸ ᱛᱤᱱᱟᱹᱜ ᱵᱟᱹᱲᱛᱤ ᱱᱚᱣᱟ ᱫᱚ ᱫᱚᱠᱟᱱ, ᱜᱩᱯᱪᱩᱯ ᱫᱚᱠᱟᱱ ᱠᱟᱱᱟ ᱛᱟᱵᱚᱱ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱫᱚ ᱟᱹᱜᱩ ᱠᱮᱭᱟ ᱯᱮ ᱢᱮᱱᱛᱮ ᱱᱚᱛᱮ ᱨᱮ ᱯᱟᱱ ᱫᱚᱠᱟᱱ ᱠᱚᱦᱚᱸ ᱢᱮᱱᱟᱜ ᱜᱮᱭᱟ᱾ ᱡᱟᱦᱟᱸ ᱛᱤᱱᱟᱹᱜ ᱦᱚᱲ ᱥᱟᱺᱜᱤᱧ ᱨᱮᱵᱚᱱ ᱱᱮᱣᱛᱟ ᱞᱮᱫ ᱠᱚᱣᱟ᱾ ᱟᱨ ᱱᱤᱛᱚᱜ ᱫᱚ ᱦᱟᱸᱜ ᱫᱟᱠᱟ ᱡᱚᱢ ᱵᱟᱠᱷᱨᱟ ᱠᱚ ᱦᱮᱡ ᱟᱠᱟᱱᱟ ᱯᱷᱤᱞᱰ ᱛᱮ᱾ ᱟᱨ ᱚᱱᱠᱟ ᱯᱮᱲᱟ ᱠᱚ ᱦᱟᱸᱜ ᱱᱩᱱᱟᱹᱜ ᱥᱟᱸᱜᱮ ᱠᱚ ᱡᱟᱣᱨᱟ ᱟᱠᱟᱱᱟ, ᱟᱫᱚ ᱦᱟᱸᱜ ᱟᱹᱣᱨᱤ ᱠᱚ ᱡᱚᱢ ᱠᱚᱣᱟ ᱦᱟᱸᱜ᱾ ᱯᱟᱠᱷᱟ ᱯᱟᱹᱠᱷᱤ ᱫᱚ ᱦᱟᱸᱜ ᱥᱮᱴᱮᱨ ᱪᱟᱵᱟ ᱟᱠᱟᱱᱟ ᱠᱚ᱾ ᱡᱟᱭᱜᱟ ᱠᱚᱫᱚ ᱦᱟᱸᱜ ᱠᱚ ᱦᱟᱢᱮᱴ ᱦᱟᱛᱟᱲ ᱠᱟᱜᱼᱟ᱾ ᱟᱨ ᱛᱟᱨᱟ ᱠᱚᱫᱚ ᱦᱟᱸᱜ ᱠᱚ ᱪᱷᱩᱴᱟᱹᱣ ᱩᱛᱟᱹᱨ ᱟᱠᱟᱱᱟ ᱠᱚ ᱛᱟᱵᱚᱱ᱾ ᱟᱨ ᱟᱫᱷᱟ ᱫᱚ ᱦᱟᱸᱜ ᱟᱹᱣᱨᱤ ᱜᱮ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱫᱷᱟᱱ ᱠᱚᱫᱚ ᱦᱟᱸᱜ ᱯᱩᱨᱟᱹ ᱥᱟᱹᱨᱫᱤ ᱩᱛᱟᱹᱨ ᱟᱠᱟᱱᱟ ᱠᱚ ᱱᱚᱣᱟ ᱥᱟᱭᱤᱰ ᱫᱚ᱾ ᱟᱨ ᱱᱤᱛᱚᱜ ᱱᱚᱣᱟ ᱥᱟᱭᱤᱰ ᱦᱚᱸ ᱯᱩᱨᱟᱹ ᱵᱷᱤᱲ ᱩᱛᱟᱹᱨ ᱟᱠᱟᱱᱟ ᱠᱚ ᱟᱨ ᱯᱩᱨᱟᱹ ᱥᱟᱹᱨᱫᱤ ᱡᱚᱢ ᱠᱚ ᱪᱟᱹᱞᱩ ᱩᱛᱟᱹᱨ ᱟᱠᱟᱱᱟ ᱠᱚ, ᱧᱮᱞ ᱫᱟᱲᱮ ᱠᱚ ᱠᱟᱱᱟ ᱯᱮ ᱛᱟᱵᱚᱱ᱾ ᱟᱨ ᱦᱟᱸᱜ ᱠᱤᱪᱷᱩ ᱥᱚᱢᱚᱭ ᱯᱚᱨᱮ ᱠᱷᱟᱱ ᱜᱮ ᱱᱚᱰᱮ ᱠᱷᱚᱱ ᱫᱚᱠᱚ ᱟᱫ ᱩᱛᱟᱹᱨᱚᱜᱼᱟ ᱦᱟᱸᱜ ᱠᱚ, ᱱᱤᱛᱚᱜ ᱜᱮ ᱡᱟᱦᱟᱸ ᱯᱮ ᱧᱮᱞ ᱫᱟᱲᱮᱭᱟᱠᱚ ᱠᱟᱱᱟ᱾ ᱪᱚᱞᱚ ᱵᱚᱭᱦᱟ, ᱟᱨ ᱪᱮᱫ ᱞᱮᱠᱟ? ᱵᱮᱥ ᱜᱮᱛᱚ? ᱟᱪᱪᱷᱟ, ᱴᱷᱤᱠ ᱜᱮᱭᱟ᱾ ᱦᱳᱭ, ᱦᱳᱭ, ᱢᱟ, ᱢᱟ᱾ ᱟᱪᱪᱷᱟ, ᱴᱷᱤᱠ, ᱴᱷᱤᱠ᱾ ᱧᱮᱞ ᱫᱟᱲᱮ ᱠᱚ ᱠᱟᱱᱟ ᱯᱮ ᱪᱮᱫ ᱞᱮᱠᱟ ᱠᱚ ᱵᱷᱤᱲᱚᱜ ᱠᱟᱱᱟ ᱠᱚ᱾ ᱚᱱᱟ ᱵᱷᱤᱰᱤᱭᱳ ᱧᱮᱞᱛᱮ ᱯᱩᱨᱟᱹ ᱦᱟᱲᱟ ᱩᱛᱟᱹᱨᱚᱜᱼᱟ᱾ ᱯᱮᱲᱟ ᱠᱚ ᱦᱤᱡᱩᱜ ᱨᱮᱜᱮ ᱢᱮᱱᱟᱜ ᱟᱠᱟᱫ ᱠᱚᱜᱮᱭᱟ ᱦᱟᱸᱜ, ᱟᱹᱣᱨᱤ ᱠᱚ ᱦᱮᱡ ᱪᱟᱵᱟᱜ ᱜᱮᱭᱟ᱾ ᱱᱚᱝᱠᱟ ᱥᱟᱹᱨᱫᱤ ᱟᱠᱟᱱᱟ ᱠᱚ ᱟᱫᱷᱟ ᱠᱚᱫᱚ ᱦᱟᱸᱜ, ᱧᱮᱞ ᱫᱟᱲᱮ ᱠᱚ ᱠᱟᱱᱟ ᱯᱮ ᱛᱟᱵᱚᱱ᱾ ᱟᱨ ᱦᱟᱱᱟ ᱯᱟᱥᱴᱟ ᱦᱚᱸ ᱦᱟᱱᱛᱮ ᱯᱩᱨᱟᱹ ᱟᱹᱰᱤ ᱡᱷᱟᱹᱞ ᱫᱷᱟᱹᱨᱤᱡ ᱢᱮᱱᱟᱜ ᱟᱠᱟᱫ ᱠᱚᱜᱮᱭᱟ ᱦᱟᱱᱟ ᱯᱟᱥᱴᱟ᱾ ᱟᱨ ᱢᱤᱫᱴᱤᱡ ᱥᱟᱭᱤᱰ ᱤᱧ ᱫᱮᱠᱷᱟᱣ ᱟᱵᱚᱱ ᱠᱟᱱᱟ ᱦᱟᱸᱜ᱾ ᱮᱱᱟᱝ ᱵᱟᱨᱭᱟ ᱥᱟᱭᱤᱰ ᱤᱧ ᱫᱮᱠᱷᱟᱣᱟᱫ ᱵᱚᱱ ᱛᱟᱦᱮᱱ, ᱟᱨ ᱱᱤᱛᱚᱜ ᱟᱨ ᱵᱟᱨᱭᱟ ᱥᱟᱭᱤᱰ, ᱟᱨ ᱢᱤᱫᱴᱤᱡ ᱥᱟᱭᱤᱰ ᱤᱧ ᱫᱮᱠᱷᱟᱣ ᱟᱵᱚᱱ ᱠᱟᱱᱟ᱾ ᱮᱱᱟᱝ ᱛᱟᱦᱮᱸᱫ ᱱᱚᱣᱟ ᱥᱟᱭᱤᱰ ᱵᱟᱵᱚ ᱦᱮᱡ ᱞᱮᱱᱟ, ᱟᱫᱚ ᱱᱚᱣᱟ ᱥᱟᱭᱤᱰ ᱦᱚᱸ ᱤᱧ ᱫᱚ ᱠᱤᱪᱷᱩᱧ ᱫᱮᱠᱷᱟᱣ ᱧᱚᱜ ᱟᱵᱚᱱ ᱠᱟᱱᱟ᱾ ᱟᱨ ᱱᱚᱣᱟ ᱥᱟᱭᱤᱰ ᱠᱚᱫᱚ ᱦᱟᱸᱜ ᱟᱹᱣᱨᱤ ᱠᱚᱣᱟ ᱡᱚᱢ ᱠᱚᱫᱚ᱾ ᱚᱱᱟ ᱨᱮᱭᱟᱜ ᱤᱧ ᱠᱩᱞᱤ ᱧᱚᱜ ᱢᱮᱭᱟ, ᱚᱱᱟ ᱨᱮᱭᱟᱜ ᱛᱮᱞᱟ ᱞᱟᱹᱭ ᱧᱚᱜ ᱢᱮ᱾ ᱟᱨ ᱡᱟᱦᱟᱸ ᱵᱩᱡᱷᱟᱹᱜ ᱠᱟᱱᱟ ᱦᱟᱸᱜ, ᱱᱤᱛᱚᱜ ᱛᱟᱲᱟᱢ ᱨᱮᱱᱟᱜ ᱦᱚᱨ ᱦᱚᱸ ᱪᱮ ᱡᱟᱭᱜᱟ ᱦᱚᱸ ᱵᱟᱢ ᱧᱟᱢᱟ, ᱩᱱᱟᱹᱜ ᱠᱚᱲᱟ ᱠᱚ ᱵᱷᱤᱲ ᱤᱫᱤ ᱜᱚᱫ ᱮᱱᱟ ᱠᱚ᱾ ᱟᱫᱷᱟ ᱠᱚ ᱡᱚᱢ ᱯᱩᱨᱟᱹᱣ ᱪᱟᱹᱞᱩ ᱩᱛᱟᱹᱨ ᱮᱱᱟ ᱠᱚ, ᱩᱛᱟᱹᱨ ᱟᱠᱟᱫ ᱠᱚ᱾ ᱟᱨ ᱟᱞᱮ ᱨᱮᱱ ᱦᱟᱸᱜ ᱱᱚᱣᱟ ᱯᱟᱥᱴᱟ ᱨᱮ ᱢᱮᱱᱟᱜ ᱟᱠᱟᱫ ᱠᱚᱣᱟ, ᱠᱚ ᱧᱮᱞ ᱫᱟᱲᱮᱭᱟᱠᱚ ᱠᱟᱱᱟ ᱯᱮ᱾ ᱟᱨ ᱱᱤᱛᱚᱜ ᱚᱱᱛᱮ ᱪᱟᱞᱟᱣ ᱦᱚᱸ ᱵᱟᱭ ᱜᱟᱱᱚᱜᱼᱟ, ᱪᱮᱠᱟᱛᱮ ᱯᱩᱨᱟᱹ ᱠᱚ ᱵᱷᱤᱲ ᱩᱛᱟᱹᱨ ᱮᱱᱟ ᱠᱚ, ᱡᱟᱭᱜᱟ ᱯᱩᱨᱟᱹ ᱥᱩᱨ ᱥᱩᱨ ᱠᱚ ᱫᱩᱲᱩᱵ ᱟᱠᱟᱱᱟ ᱠᱚ᱾ ᱯᱚᱨᱮ ᱦᱟᱸᱜ ᱡᱚᱢ ᱦᱩᱭ ᱵᱟᱲᱟ ᱞᱮᱜᱮ ᱠᱚ, ᱛᱟᱨᱯᱚᱨᱮ ᱦᱟᱸᱜ ᱚᱱᱟ ᱯᱟᱥᱴᱟ ᱦᱚᱸᱵᱚᱱ ᱫᱟᱬᱟ ᱟᱹᱜᱩᱭᱟ ᱟᱨ ᱫᱩᱥᱨᱟ ᱦᱟᱸᱜ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱦᱟᱱᱟ ᱯᱟᱥᱴᱟ ᱢᱟ ᱦᱟᱸᱜ ᱚᱱᱛᱮ ᱢᱟ ᱦᱟᱸᱜ ᱵᱚᱱ ᱫᱟᱬᱟ ᱟᱹᱜᱩ ᱠᱟᱜᱼᱟ᱾ ᱱᱤᱛᱚᱜ ᱦᱟᱸᱜ ᱟᱨ ᱡᱚᱢ ᱵᱟᱲᱟ ᱦᱩᱭ ᱯᱚᱨᱮ ᱦᱟᱸᱜ ᱚᱱᱛᱮ ᱦᱟᱸᱜ ᱵᱚᱱ ᱫᱟᱬᱟ ᱟᱹᱜᱩᱭᱟ ᱵᱚᱱ ᱚᱱᱟ ᱥᱟᱭᱤᱰ ᱦᱚᱸ᱾ ᱱᱤᱛᱚᱜ ᱦᱟᱸᱜ ᱚᱱᱛᱮ ᱡᱟᱭᱜᱟ ᱦᱚᱸ ᱵᱟᱹᱱᱩᱜᱼᱟ ᱛᱟᱲᱟᱢ ᱵᱟᱠᱷᱨᱟ, ᱡᱟᱸᱜᱟ ᱫᱚᱦᱚ ᱵᱟᱠᱷᱨᱟ ᱦᱚᱸ ᱱᱟᱜ ᱡᱟᱭᱜᱟ ᱜᱮ ᱵᱟᱹᱪᱩᱜ ᱟᱠᱟᱫᱼᱟ᱾ ᱱᱤᱛᱚᱜ ᱫᱚ ᱟᱵᱚ ᱦᱚᱸᱵᱚᱱ ᱡᱚᱢ ᱩᱛᱟᱹᱨᱟ ᱵᱷᱟᱹᱭ, ᱫᱩᱲᱩᱵ ᱩᱛᱟᱹᱨᱚᱜᱼᱟ ᱵᱚᱱ᱾ ᱫᱮᱞᱟ ᱦᱤᱡᱩᱜ ᱯᱮ᱾ ᱟᱵᱚ ᱫᱚ ᱵᱷᱟᱹᱭ ᱦᱟᱱᱟ ᱦᱟᱱᱟ ᱯᱟᱥᱴᱟ ᱨᱮᱵᱚᱱ ᱫᱩᱲᱩᱵᱼᱟ, ᱦᱟᱱᱟ ᱯᱟᱥᱴᱟ ᱫᱮᱞᱟ ᱵᱚᱱ᱾ ᱫᱟᱜ ᱫᱚ ᱦᱟᱺᱰᱤ ᱪᱮᱫ ᱫᱟᱜ ᱫᱚ ᱫᱮᱞᱟ ᱦᱟᱺᱰᱤ᱾ ᱟᱞᱮ ᱫᱚᱞᱮ ᱟᱹᱨᱩᱵ ᱦᱮᱡ ᱮᱱᱟ, ᱟᱢ ᱜᱮ ᱵᱟᱢ ᱟᱹᱨᱩᱵ ᱦᱮᱡ ᱟᱠᱟᱱᱟ᱾ ᱴᱷᱤᱠ ᱜᱮᱭᱟ᱾ ᱯᱷᱤᱞᱚᱯ ᱯᱷᱤᱞᱚᱯ ᱵᱤᱱ ᱵᱩᱡᱷᱟᱹᱣ᱾ ᱤᱫᱤ ᱜᱚᱫᱟᱫ ᱠᱚᱣᱟ ᱠᱚ ᱦᱟᱸᱜ ᱛᱟᱞᱮ᱾ ᱟᱞᱮ ᱦᱚᱸ ᱡᱚᱡᱚᱢ ᱞᱮ ᱦᱮᱡ ᱟᱠᱟᱱᱟ, ᱫᱩᱲᱩᱵ ᱟᱞᱮ, ᱟᱞᱮ ᱠᱚ ᱵᱟᱞᱮ ᱮᱢᱚᱜ ᱠᱚᱣᱟ᱾ ᱱᱚᱰᱮ ᱫᱚ ᱦᱩᱱᱟᱹᱝ ᱦᱚᱨ ᱱᱚᱜᱼᱚᱭ ᱱᱟᱦᱟᱜ ᱞᱮ ᱪᱟᱹᱞᱩ ᱩᱛᱟᱹᱨ ᱞᱟᱹᱜᱤᱫ ᱛᱚ᱾ ᱡᱚᱢ ᱩᱛᱟᱹᱨ ᱠᱮᱜᱼᱟ ᱞᱮ ᱱᱚᱜᱼᱚᱭ, ᱟᱫᱚ ᱵᱟᱠᱚ ᱮᱢ ᱟᱠᱟᱫ ᱞᱮᱭᱟ ᱨᱟᱥᱟ ᱠᱚᱫᱚ᱾ ᱯᱟᱥᱴᱟ ᱫᱚ ᱦᱟᱸᱜ ᱠᱚ ᱡᱚᱢ ᱮᱦᱚᱵ ᱜᱚᱫ ᱠᱮᱜᱼᱟ ᱛᱟᱞᱮ᱾ ᱟᱨ ᱛᱤᱱᱟᱹᱜ ᱜᱟᱱ ᱵᱟᱹᱠᱤ ᱦᱟᱸᱜ ᱢᱮᱱᱟᱜ ᱟᱠᱟᱫ ᱞᱮᱜᱮᱭᱟ, ᱨᱟᱥᱮ ᱦᱟᱸᱜ ᱟᱹᱣᱨᱤ ᱠᱚ ᱫᱩᱞᱟ, ᱫᱩᱞ ᱠᱟᱱ ᱜᱮᱭᱟ ᱠᱚ ᱠᱟᱹᱢᱤ ᱠᱚ᱾ ᱱᱚᱜᱼᱚᱭ ᱱᱟᱦᱟᱜ ᱡᱟᱝ ᱫᱚ ᱠᱟᱹᱢᱤ ᱠᱟᱱ ᱜᱮᱭᱟ ᱢᱟᱨᱟᱝ ᱢᱟᱨᱟᱝ ᱠᱚ ᱮᱢ ᱟᱠᱟᱫ ᱞᱮᱭᱟ᱾ ᱤᱱᱟᱹ ᱯᱚᱨᱮ ᱦᱟᱸᱜ ᱡᱚᱢ ᱦᱩᱭᱩᱜᱼᱟ᱾ ᱫᱚ ᱥᱟᱹᱨᱫᱤ ᱤᱫᱤ ᱜᱚᱫ ᱠᱮᱜᱼᱟ ᱠᱚ᱾ ᱨᱟᱥᱮ ᱠᱚᱫᱚ ᱟᱹᱣᱨᱤᱭᱟᱜ ᱨᱮᱜᱮ᱾ ᱨᱟᱥᱮ ᱠᱚ ᱟᱹᱣᱨᱤ ᱠᱚ ᱟᱹᱜᱩᱣᱟᱠᱚ ᱨᱮᱜᱮ᱾ ᱟᱨ ᱡᱤᱞ ᱯᱮ ᱧᱮᱞ ᱫᱟᱲᱮᱭᱟᱜ ᱠᱟᱱᱟ, ᱯᱩᱨᱟᱹ ᱥᱚᱯᱷᱤᱥᱤᱭᱮᱱᱴ ᱜᱮ ᱢᱮᱱᱟᱜ ᱟᱠᱟᱜᱼᱟ᱾ ᱡᱚᱛᱚᱣᱟᱜ ᱠᱚ ᱮᱢᱚᱜ ᱠᱟᱱᱟ, ᱠᱟᱹᱢᱤ ᱠᱚᱲᱟ ᱢᱮᱱᱟᱜ ᱟᱠᱟᱫ ᱠᱚᱜᱮᱭᱟ ᱱᱩᱠᱩ ᱛᱟᱨᱟ᱾ ᱜᱩᱛᱤ ᱠᱚᱲᱟ ᱛᱟᱞᱮ᱾ ᱠᱟᱹᱢᱤ ᱠᱚᱲᱟ᱾ ᱠᱟᱹᱢᱤ ᱠᱚᱲᱟ ᱛᱟᱞᱮ ᱱᱩᱭ ᱫᱚ᱾ ᱡᱚᱛᱚᱣᱟᱜ ᱮ ᱠᱟᱹᱢᱤ ᱫᱟᱲᱮᱭᱟᱜᱼᱟ, ᱤᱭᱟᱹ ᱜᱮ ᱵᱟᱝᱟ᱾ ᱟᱨ ᱪᱟᱸᱫᱚ ᱦᱚᱸ ᱱᱟᱜ ᱦᱟᱹᱥᱩᱨ ᱤᱫᱤ ᱜᱚᱫᱚᱜ ᱠᱟᱱᱟ, ᱟᱹᱰᱤ ᱫᱩᱨᱢᱟᱨ ᱡᱚᱢ ᱦᱩᱭᱩᱜᱼᱟ ᱱᱤᱛᱚᱜ᱾ ᱱᱚᱜᱼᱚ ᱱᱚᱣᱟ ᱫᱚ ᱦᱟᱸᱜ ᱮᱱᱮᱡ ᱟᱠᱷᱲᱟ ᱠᱟᱱᱟ ᱯᱟᱞᱮᱫ, ᱵᱩᱡᱷᱟᱹᱜ ᱠᱟᱱᱟ᱾ ᱱᱚᱜᱼᱚ ᱱᱚᱝᱠᱟ ᱠᱚ ᱥᱟᱡᱟᱣ ᱟᱠᱟᱫ ᱮᱱᱮᱡ ᱟᱠᱷᱲᱟ ᱫᱚ ᱦᱟᱸᱜ᱾ ᱧᱮᱞ ᱫᱟᱲᱮᱭᱟᱜ ᱠᱟᱱᱟ ᱯᱮ ᱛᱟᱵᱚᱱ, ᱠᱚᱱᱴᱤᱱᱤᱭᱩ ᱛᱟᱦᱮᱱ ᱯᱮ᱾ ᱟᱨ ᱱᱤᱛᱚᱜ ᱢᱟ ᱦᱟᱸᱜ ᱧᱤᱫᱟᱹ ᱤᱫᱤᱭᱮᱱᱟ, ᱛᱚ ᱟᱞᱮ ᱡᱚᱢ ᱵᱟᱲᱟ ᱦᱩᱭ ᱵᱟᱲᱟ ᱛᱮᱜᱮ ᱦᱟᱸᱜ ᱜᱟᱯᱟ ᱥᱮᱛᱟᱜ ᱩᱛᱟᱹᱨ ᱦᱟᱸᱜ ᱵᱚᱱ ᱧᱟᱯᱟᱢᱟ᱾ ᱱᱤᱭᱟᱹ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱦᱮᱞᱳ, ᱦᱟᱭ ᱜᱟᱛᱮ ᱠᱚ, ᱥᱟᱹᱜᱩᱱ ᱥᱮᱛᱟᱜ᱾ ᱟᱨ ᱦᱚᱞᱟ ᱨᱮᱱᱟᱜ ᱡᱷᱟᱲᱟᱠ ᱠᱤᱪᱷᱩᱧ ᱫᱮᱠᱷᱟᱣ ᱧᱚᱜᱟᱫ ᱯᱮ ᱛᱟᱦᱮᱸ ᱫᱚ, ᱟᱨ ᱦᱚᱞᱟ ᱢᱟ ᱦᱟᱸᱜ ᱡᱚᱢ ᱧᱩ ᱵᱟᱲᱟ ᱠᱚᱛᱮ ᱜᱮ ᱟᱹᱭᱩᱵ ᱩᱛᱟᱹᱨ ᱮᱱᱟ, ᱛᱚ ᱟᱨ ᱡᱟᱹᱥᱛᱤ ᱵᱟᱹᱧ ᱧᱮᱞ ᱦᱚᱪᱚ ᱫᱟᱲᱮᱭᱟᱫ ᱵᱚᱱᱟ᱾ ᱟᱨ ᱵᱷᱤᱰᱤᱭᱳ ᱦᱚᱸ ᱞᱚᱢᱵᱟᱜᱼᱟ, ᱮᱱᱠᱷᱟᱱ ᱦᱟᱸᱜ ᱚᱱᱟ ᱤᱫᱤ ᱠᱟᱛᱮᱫ ᱟᱨ ᱠᱚᱢ ᱜᱮ ᱦᱟᱸᱜ ᱥᱩᱴ ᱦᱩᱭ ᱞᱮᱱᱟ᱾ ᱮᱱᱠᱷᱟᱱ ᱫᱚ ᱟᱨ ᱚᱱᱠᱟ ᱠᱟᱛᱷᱟ, ᱦᱚᱞᱟ ᱢᱟ ᱡᱟᱹᱥᱛᱤ ᱟᱹᱭᱩᱵ ᱩᱛᱟᱹᱨ ᱮᱱᱟ, ᱟᱨ ᱟᱹᱭᱩᱵ ᱨᱮᱢᱟ ᱦᱟᱸᱜ ᱠᱮᱢᱨᱟ ᱨᱮᱱᱟᱜ ᱤᱭᱟᱹ ᱦᱚᱸ ᱵᱟᱹᱱᱩᱜᱼᱟ, ᱛᱟᱨᱯᱚᱨᱮ ᱞᱟᱭᱤᱴ ᱦᱚᱸ ᱠᱟᱹᱴᱤᱡ ᱠᱚᱢ ᱩᱛᱟᱹᱨ ᱮᱱᱟ ᱯᱩᱨᱟᱹ, ᱚᱱᱟ ᱤᱫᱤ ᱠᱟᱛᱮᱫ᱾ ᱟᱨ ᱦᱚᱞᱟ ᱡᱟᱦᱟᱸ ᱨᱮᱞᱮ ᱦᱮᱡ ᱞᱮᱱ ᱛᱟᱦᱮᱸᱫ, ᱚᱱᱟ ᱫᱚ ᱛᱮᱧᱟᱝ ᱛᱟᱹᱠᱤᱱ ᱚᱲᱟᱜ ᱠᱟᱱᱟ ᱛᱟᱦᱮᱸᱫ, ᱡᱟᱦᱟᱸᱭ ᱯᱮ ᱪᱤᱱᱦᱟᱹᱣ ᱟᱠᱟᱫᱮ ᱜᱮᱭᱟ᱾ ᱩᱱᱤ ᱢᱤᱫᱴᱤᱡ ᱤᱭᱩᱴᱩᱵᱟᱨ ᱠᱟᱱᱟᱭ᱾ ᱟᱨ ᱟᱡᱟᱜ ᱧᱩᱛᱩᱢ ᱦᱟᱸᱜ ᱠᱟᱲᱚᱱᱫᱤ ᱴᱩᱰᱩ, ᱟᱨ ᱠᱟᱲᱚᱱᱫᱤ ᱵᱤᱭᱮᱥᱯᱩᱨ ᱤᱭᱩᱴᱩᱵᱽ ᱪᱮᱱᱮᱞ ᱛᱟᱭ᱾ ᱟᱨ ᱧᱮᱞ ᱵᱟᱲᱟ ᱟᱠᱟᱫᱮ ᱜᱮᱭᱟ ᱦᱟᱸᱜ ᱯᱮ᱾ ᱚᱸᱰᱮ ᱜᱮ ᱦᱟᱸᱜ ᱞᱮ ᱦᱮᱡ ᱞᱮᱱᱟ, ᱫᱟᱹᱭ ᱛᱮᱧᱟᱝ ᱛᱟᱹᱠᱤᱱ ᱠᱟᱱᱟ ᱦᱟᱸᱜ ᱠᱤᱱ, ᱟᱫᱚ ᱫᱟᱹᱭ ᱛᱮᱧᱟᱝ ᱛᱟᱠᱚ ᱚᱲᱟᱜ ᱜᱮ ᱦᱟᱸᱜ ᱞᱮ ᱦᱮᱡ ᱞᱮᱱᱟᱞᱮ᱾ ᱟᱨ ᱱᱚᱣᱟ ᱵᱷᱤᱰᱤᱭᱳ ᱫᱚ ᱦᱟᱸᱜ ᱛᱮᱦᱮᱧ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱛᱚᱵᱮ ᱤᱧ ᱯᱟᱦᱴᱟ ᱠᱷᱚᱱ ᱥᱟᱱᱟᱢ ᱠᱚ ᱜᱚᱰ ᱡᱚᱦᱟᱨ᱾